ᱟᱹᱰᱤ ᱨᱟᱹᱥᱠᱟᱹ ᱨᱮᱱᱟᱝ ᱠᱟᱛᱷᱟ, ᱥᱟᱱᱛᱟᱲᱤ ᱯᱷᱤᱞᱢ ᱟᱨ ᱟᱞᱵᱚᱢ ᱦᱤᱨᱳ ᱨᱟᱡᱮᱥ ᱦᱮᱢᱵᱨᱚᱢᱟᱜ ᱱᱟᱣᱟ ᱯᱷᱤᱞᱢ ᱦᱤᱡᱩᱜ ᱠᱟᱱᱟ᱾ ᱨᱟᱹᱥᱠᱟᱹ ᱨᱮᱱᱟᱝ ᱠᱷᱚᱵᱚᱨ ᱦᱤᱡᱩᱜ ᱠᱟᱱᱟ, ᱨᱟᱡᱮᱥ ᱦᱮᱢᱵᱨᱚᱢ ᱟᱜ ᱱᱟᱣᱟ ᱯᱷᱤᱞᱢ ᱦᱤᱡᱩᱜ ᱠᱟᱱᱟ, ᱡᱟᱦᱟᱸ ᱫᱚ ᱥᱤᱛᱚᱞ ᱥᱟᱨᱱᱟ ᱯᱨᱚᱰᱟᱠᱥᱚᱱ ᱦᱟᱣᱩᱥ ᱯᱟᱥᱴᱟ ᱠᱷᱚᱱ ᱨᱤᱞᱤᱡᱚᱜ ᱞᱟᱹᱜᱤᱫ, ᱡᱟᱦᱟᱸ ᱫᱚ ᱢᱟᱨᱟᱝ ᱯᱚᱨᱫᱟ ᱵᱟᱝᱢᱟ ᱥᱮᱬᱟ ᱯᱚᱨᱫᱟ ᱨᱮᱜᱮ ᱵᱚ ᱧᱮᱞ ᱫᱟᱲᱮᱭᱟᱜᱼᱟ᱾ ᱟᱨ ᱱᱚᱣᱟ ᱯᱷᱤᱞᱢ ᱨᱮ ᱠᱟᱥᱴ ᱞᱮᱠᱟᱛᱮ ᱢᱮᱱᱟᱜ ᱠᱤᱱᱟ ᱨᱟᱡᱮᱥ ᱦᱮᱢᱵᱨᱚᱢ ᱟᱨ ᱯᱩᱱᱚᱢ ᱵᱤᱥᱥᱚᱱᱟᱛᱷ, ᱯᱷᱟᱹᱜᱩ ᱯᱟᱨᱵᱚᱛᱤ ᱟᱨ ᱟᱨ ᱮᱱ ᱢᱟᱨᱰᱤ᱾ ᱞᱤᱰ ᱨᱳᱞ ᱨᱮ ᱢᱮᱱᱟᱜ ᱠᱤᱱᱟ ᱨᱟᱡᱮᱥ ᱦᱮᱢᱵᱨᱚᱢ ᱟᱨ ᱯᱩᱱᱚᱢ᱾ ᱟᱨ ᱱᱚᱣᱟ ᱯᱷᱟᱹᱜᱩᱱ ᱠᱩᱱᱟᱹᱢᱤ ᱨᱮ ᱯᱷᱤᱞᱢ ᱯᱨᱚᱰᱭᱩᱥᱚᱨ ᱞᱮᱠᱟᱛᱮ ᱢᱮᱱᱟᱜ ᱠᱤᱱᱟ ᱞᱤᱞᱤᱢᱚᱱᱤ ᱢᱩᱨᱢᱩ ᱟᱨ ᱥᱴᱳᱨᱤ ᱰᱟᱭᱞᱚᱜᱽ ᱞᱮᱠᱟᱛᱮ ᱱᱟᱨᱟᱭᱚᱱ ᱢᱩᱨᱢᱩ ᱟᱨ ᱞᱤᱴᱩ ᱴᱩᱰᱩ᱾ ᱰᱤᱳᱯᱤ ᱨᱮ ᱢᱮᱱᱟᱜ ᱠᱤᱱᱟ ᱥᱤ ᱟᱱᱚᱱᱫ᱾ ᱢᱤᱣᱡᱤᱠ ᱠᱚ ᱮᱢ ᱟᱠᱟᱫᱼᱟ ᱵᱷᱟᱞᱩ, ᱥᱚᱧᱡᱚᱭ, ᱢᱚᱱᱳ ᱮᱱᱰ ᱨᱳᱦᱤᱛ ᱯᱟᱛᱨᱚ᱾ ᱮᱰᱤᱴᱤᱝ ᱨᱮ ᱫᱤᱯᱚᱠ ᱩᱯᱟᱫᱷᱭᱟᱭ ᱮᱱᱰ ᱪᱚᱛᱩᱨᱟ ᱴᱩᱰᱩ᱾ ᱠᱳᱨᱤᱭᱳᱜᱨᱟᱯᱷᱤ ᱠᱤᱱ ᱮᱢ ᱟᱠᱟᱫᱼᱟ ᱨᱟᱡᱮᱥ, ᱠᱨᱩᱥᱱᱚ ᱮᱱᱰ ᱠᱟᱱᱦᱮᱭᱟ᱾ ᱟᱨ ᱱᱚᱣᱟ ᱯᱷᱟᱹᱜᱩᱱ ᱠᱩᱱᱟᱹᱢᱤ ᱯᱷᱤᱞᱢ ᱨᱮ ᱞᱤᱨᱤᱠᱥ ᱠᱚ ᱮᱢ ᱟᱠᱟᱫᱼᱟ ᱢᱟᱡᱷᱤᱭᱟ ᱢᱩᱨᱢᱩ, ᱨᱚᱵᱤ ᱥᱚᱝᱠᱚᱨ ᱟᱨ ᱠᱟᱨᱟᱱ ᱢᱩᱨᱢᱩ᱾ ᱥᱟᱣᱩᱱᱰ ᱰᱤᱡᱟᱭᱱᱚᱨ ᱞᱮᱠᱟᱛᱮ ᱢᱮᱱᱟᱜ ᱠᱤᱱᱟ ᱵᱟᱵᱞᱩ ᱯᱨᱚᱫᱷᱟᱱ, ᱥᱤᱝᱜᱚᱨ ᱞᱮᱠᱟᱛᱮ ᱱᱤᱨᱢᱚᱲᱟ, ᱪᱟᱢᱯᱟᱨᱟᱱᱤ, ᱥᱤᱛᱟ, ᱠᱩᱢᱟᱨ ᱥᱟᱵᱟᱱ, ᱢᱚᱫᱚᱱ, ᱨᱟᱰᱤ ᱥᱚᱝᱠᱚᱨ᱾ ᱨᱟᱹᱥᱠᱟᱹ ᱨᱮᱱᱟᱝ ᱠᱟᱛᱷᱟ, ᱥᱟᱱᱛᱟᱲ ᱯᱷᱤᱞᱢ ᱟᱨ ᱟᱞᱵᱚᱢ ᱡᱚᱜᱚᱛ ᱨᱤᱱ ᱦᱤᱨᱳ ᱨᱟᱡᱮᱥ ᱦᱮᱢᱵᱨᱚᱢᱟᱜ ᱱᱟᱣᱟ ᱯᱷᱤᱞᱢ ᱯᱷᱟᱹᱜᱩᱱ ᱠᱩᱱᱟᱹᱢᱤ ᱦᱤᱡᱩᱜ ᱠᱟᱱᱟ, ᱡᱟᱦᱟᱸ ᱨᱮᱱᱟᱜ ᱯᱳᱥᱴᱚᱨ ᱠᱤᱪᱷᱤ ᱞᱟᱦᱟᱨᱮ, ᱠᱤᱪᱷᱤ ᱫᱤᱱ ᱢᱟᱲᱟᱝ ᱨᱮ ᱨᱤᱞᱤᱡᱽ ᱞᱮᱱᱟ ᱟᱨ ᱛᱮᱦᱮᱧ ᱫᱚ ᱚᱱᱟ ᱨᱮᱭᱟᱜ ᱢᱳᱥᱚᱱ ᱯᱳᱥᱴᱚᱨ ᱨᱤᱞᱤᱡᱽ ᱟᱠᱟᱱᱟ᱾ ᱪᱚᱞᱚ ᱛᱚᱵᱮ ᱚᱱᱟ ᱢᱳᱥᱚᱱ ᱯᱳᱥᱴᱚᱨ ᱨᱮᱭᱟᱜ ᱢᱤᱫ ᱡᱷᱚᱞᱚᱠ ᱵᱚᱱ ᱧᱮᱞᱟ᱾